ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱟᱹᱰᱤ ᱥᱤᱛᱩᱝ ᱠᱟᱱᱟ, ᱚᱱᱟᱛᱮ ᱵᱟᱹᱭᱦᱟᱹᱲ ᱥᱮᱫ ᱞᱮ ᱦᱮᱡ ᱠᱟᱱᱟ, ᱦᱟᱹᱠᱩ ᱥᱟᱵ ᱥᱮ ᱦᱟᱹᱠᱩ ᱜᱚᱡ᱾ ᱟᱫᱚ ᱵᱟᱝ ᱫᱚᱞᱮ ᱧᱟᱢ ᱠᱚ, ᱵᱟᱝ ᱫᱚ ᱵᱟᱝ, ᱛᱤᱦᱤᱧ ᱜᱮ ᱯᱟᱹᱦᱤᱞ ᱫᱷᱟᱣ ᱞᱮ ᱦᱮᱡ ᱠᱟᱱᱟ᱾ ᱟᱫᱚ ᱵᱷᱤᱰᱤᱭᱳ ᱧᱮᱞ ᱵᱷᱮᱫ ᱨᱮ ᱛᱟᱦᱮᱱ ᱛᱟᱵᱚᱱ ᱯᱮ᱾ ᱦᱮᱸ, ᱱᱚᱜᱼᱚᱭ ᱵᱟᱹᱭᱦᱟᱹᱲ ᱛᱤᱦᱤᱧ ᱜᱮᱠᱚ ᱥᱤ ᱠᱟᱫᱟ ᱟᱨ ᱚᱸᱰᱮ ᱜᱮᱞᱮ ᱥᱟᱵ ᱮᱫ ᱠᱚᱣᱟ, ᱴᱨᱟᱠᱴᱚᱨ ᱛᱮᱠᱚ ᱥᱤ ᱠᱟᱫᱟ᱾ ᱛᱚ ᱧᱟᱢᱚᱜ ᱠᱟᱱ ᱜᱮᱭᱟ ᱠᱚ ᱢᱤᱫ ᱵᱟᱨ, ᱱᱚᱝᱠᱟ ᱞᱮ ᱜᱚᱡ ᱮᱫ ᱠᱚᱣᱟ᱾ ᱱᱚᱝᱠᱟ ᱵᱩᱢᱵᱩᱡ ᱟᱨ ᱪᱚᱰᱜᱚᱡ ᱞᱮ ᱧᱟᱢᱮᱫ ᱠᱚᱣᱟ᱾ ᱟᱨ ᱱᱚᱣᱟ ᱠᱚᱨᱮ ᱦᱚᱸ ᱢᱤᱫ ᱵᱟᱨ ᱠᱚ ᱩᱰᱩᱠᱚᱜ ᱠᱟᱱᱟ ᱵᱩᱢᱵᱩᱡ ᱠᱚ, ᱤᱧ ᱦᱚᱸ ᱛᱷᱚᱲᱟ ᱜᱟᱱᱤᱧ ᱥᱟᱵ ᱠᱟᱜ ᱠᱚᱣᱟ᱾ ᱟᱫᱚ ᱫᱮᱞᱟ ᱵᱚᱱ ᱧᱮᱞᱟ ᱛᱤᱱᱟᱹᱜ ᱜᱟᱱ ᱞᱮ ᱧᱟᱢᱮᱫ ᱠᱚᱣᱟ᱾ ᱦᱟᱹᱠᱩ ᱜᱚᱡ ᱠᱷᱚᱱ ᱞᱮ ᱦᱮᱡ ᱮᱱᱟ, ᱟᱹᱰᱤ ᱥᱤᱛᱩᱝ, ᱟᱹᱰᱤ ᱞᱚᱞᱚ ᱟᱹᱭᱠᱟᱹᱜ ᱠᱟᱱᱟ᱾ ᱟᱹᱰᱤ ᱩᱥᱟᱹᱨᱟ ᱞᱮ ᱦᱮᱡ ᱮᱱᱟ, ᱥᱚᱨᱵᱚᱛ ᱞᱮ ᱵᱮᱱᱟᱣ ᱠᱮᱫᱟ᱾ ᱪᱮᱫ ᱠᱟᱱᱟ ᱭᱟ? ᱥᱚᱨᱵᱚᱛ᱾ ᱥᱤᱵᱤᱞ ᱠᱟᱱᱟ? ᱤᱧ ᱦᱚᱧ ᱧᱩ ᱠᱟᱜ ᱨᱮᱜᱮ᱾ ᱥᱤᱛᱩᱝ ᱨᱮ᱾ ᱱᱚᱝᱠᱟ ᱧᱮᱞᱚᱜᱼᱟ᱾ ᱟᱹᱰᱤ ᱥᱤᱵᱤᱞ ᱠᱟᱱᱟ᱾ ᱳᱭ, ᱱᱩᱭ ᱫᱚᱭ ᱵᱮᱱᱟᱣᱮᱫ ᱛᱟᱞᱮᱭᱟ᱾ ᱛᱚᱵᱮ ᱱᱤᱛᱚᱜ ᱫᱚ ᱦᱟᱹᱠᱩ ᱥᱟᱯᱷᱟᱭ ᱫᱷᱩᱨᱟᱹᱣ ᱠᱟᱱ ᱛᱟᱞᱮᱭᱟ᱾ ᱮᱱᱛᱮ ᱟᱹᱭᱩᱵ ᱵᱮᱞᱟᱭᱮᱱᱟ᱾ ᱟᱨ ᱱᱚᱜᱼᱚ ᱱᱚᱣᱟ ᱯᱷᱟᱹᱛᱭᱟᱹᱜ ᱨᱮ ᱱᱩᱠᱩ ᱯᱮ ᱧᱮᱞᱮᱫ ᱠᱚ, ᱱᱩᱠᱩ ᱫᱚ ᱵᱩᱢᱵᱩᱡ ᱠᱚ ᱠᱟᱱᱟ ᱠᱚ᱾ ᱟᱨ ᱪᱚᱰᱜᱚᱡ ᱫᱚ ᱱᱚᱣᱟᱴᱟᱜ ᱨᱮᱭ ᱫᱚᱦᱚ ᱟᱠᱟᱫ ᱠᱚᱣᱟ, ᱪᱮᱫᱟᱜ ᱥᱮ ᱪᱚᱰᱜᱚᱡᱟᱜ ᱵᱚᱦᱚᱜ ᱢᱟ ᱵᱟᱞᱮ ᱡᱚᱢ, ᱚᱱᱟᱛᱮ ᱪᱚᱰᱜᱚᱡ ᱵᱚᱦᱚᱜ ᱠᱚᱫᱚᱭ ᱜᱤᱰᱤᱭᱮᱫ ᱠᱟᱱᱟ᱾ ᱛᱚᱵᱮ ᱱᱤᱛᱚᱜ ᱫᱚ ᱥᱟᱯᱷᱟ ᱠᱮᱫ ᱠᱚ ᱛᱟᱞᱮᱭᱟᱭ᱾ ᱯᱨᱟᱭ ᱢᱤᱫ ᱯᱳᱣᱟ ᱠᱷᱚᱱ ᱛᱷᱚᱲᱟ ᱜᱟᱱ ᱠᱚ ᱰᱷᱮᱨᱚᱜᱼᱟ ᱯᱟᱥᱮᱡ᱾ ᱟᱨ ᱱᱩᱠᱩ ᱫᱚ ᱛᱤᱦᱤᱧ ᱜᱮ ᱯᱨᱚᱛᱷᱚᱢ, ᱢᱟᱱᱮ, ᱵᱟᱹᱭᱦᱟᱹᱲ ᱦᱟᱹᱠᱩ ᱱᱮᱥ ᱵᱚᱪᱷᱚᱨ ᱫᱚᱞᱮ ᱥᱟᱵ ᱮᱫ ᱠᱚᱣᱟ, ᱞᱮ ᱧᱟᱢ ᱟᱠᱟᱫ ᱠᱚᱣᱟ᱾ ᱟᱨ ᱱᱩᱠᱩ ᱫᱚ ᱵᱟᱢᱵᱟᱲᱩ ᱟᱲᱟᱜ ᱛᱩᱞᱩᱡ ᱞᱮ ᱩᱛᱩ ᱠᱚᱣᱟ, ᱚᱠᱟᱴᱟᱜ ᱫᱚᱠᱚ ᱢᱮᱱᱟ ᱡᱚᱡᱚ ᱟᱲᱟᱜ, ᱵᱟᱢᱵᱟᱲᱩ ᱟᱲᱟᱜ ᱛᱩᱞᱩᱡ ᱞᱮ ᱩᱛᱩ ᱠᱚᱣᱟ᱾